ᱥᱟᱵᱥᱠᱨᱟᱭᱤᱵ ᱛᱟᱵᱚᱱ ᱯᱮ ᱥᱟᱱᱛᱟᱞᱤ ᱴᱮᱠᱱᱤᱠᱮᱞ ᱯᱷᱨᱮᱱᱰ ᱪᱮᱱᱮᱞ, ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱚᱵᱟᱣ ᱯᱮ᱾ ᱵᱷᱤᱰᱤᱭᱳ ᱞᱟᱭᱤᱠ ᱯᱮ ᱟᱨ ᱥᱮᱭᱟᱨ ᱯᱮ᱾ ᱱᱚᱣᱟ ᱪᱮᱱᱮᱞ ᱥᱟᱵᱥᱠᱨᱟᱭᱤᱵ ᱞᱟᱹᱜᱤᱫ ᱪᱮᱫ ᱯᱚᱭᱥᱟ ᱵᱟᱝ ᱞᱟᱜᱟᱜᱼᱟ, ᱯᱷᱨᱤ ᱜᱮ ᱱᱚᱣᱟ ᱪᱮᱱᱮᱞ᱾ ᱢᱟ ᱛᱚᱵᱮ ᱡᱚᱦᱟᱨ᱾ ᱦᱮᱞᱳ ᱯᱷᱨᱮᱱᱰᱥ, ᱡᱚᱛᱚ ᱠᱚᱜᱮ ᱥᱟᱱᱛᱟᱞᱤ ᱴᱮᱠᱱᱤᱠᱮᱞ ᱯᱷᱨᱮᱱᱰ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱹᱜᱩᱱ ᱡᱚᱦᱟᱨ ᱯᱷᱨᱮᱱᱰᱥ᱾ ᱯᱷᱨᱮᱱᱰᱥ, ᱛᱮᱦᱮᱧᱟᱜ ᱵᱷᱤᱰᱤᱭᱳ ᱨᱤᱧ ᱞᱟᱹᱭ ᱛᱟᱵᱚᱱᱟ ᱯᱷᱨᱮᱱᱰᱥ, ᱡᱮ ᱪᱮᱫ ᱞᱮᱠᱟ ᱟᱵᱚ ᱡᱤᱭᱳ ᱜᱨᱩᱯ ᱵᱚᱱ ᱠᱚᱞ ᱫᱟᱲᱮᱭᱟᱜᱼᱟ ᱯᱷᱨᱮᱱᱰᱥ, ᱜᱨᱩᱯ ᱠᱚᱞ ᱯᱷᱨᱮᱱᱰᱥ, ᱪᱮᱫ ᱞᱮᱠᱟ ᱵᱚᱱ ᱜᱨᱩᱯ ᱠᱚᱞ ᱵᱚᱱ ᱠᱚᱞ ᱫᱟᱲᱮᱭᱟᱜᱼᱟ ᱯᱷᱨᱮᱱᱰᱥ, ᱡᱤᱭᱳ ᱜᱨᱩᱯ ᱠᱚᱞ ᱪᱮᱫ ᱞᱮᱠᱟ ᱵᱚᱱ ᱠᱚᱞ ᱫᱟᱲᱮᱭᱟᱜᱼᱟ ᱯᱷᱨᱮᱱᱰᱥ᱾ ᱯᱷᱨᱮᱱᱰᱥ, ᱱᱤᱭᱟᱹ ᱪᱮᱫ ᱞᱮᱠᱟ ᱢᱤᱫ ᱫᱚᱢ ᱡᱤᱭᱳ ᱜᱨᱩᱯ ᱵᱚᱱ ᱠᱚᱞ ᱫᱟᱲᱮᱭᱟᱜᱼᱟ ᱯᱷᱨᱮᱱᱰᱥ᱾ ᱡᱮᱭᱥᱮ ᱯᱷᱨᱮᱱᱰᱥ, ᱦᱳᱣᱟᱴᱥᱮᱯ ᱨᱮ ᱢᱤᱫᱴᱮᱡ ᱜᱨᱩᱯ ᱡᱮᱭᱥᱮ ᱵᱮᱱᱟᱣ ᱫᱟ ᱯᱷᱨᱮᱱᱰᱥ, ᱢᱤᱫᱴᱮᱡ ᱯᱷᱳᱴᱳ ᱜᱨᱩᱯ ᱵᱮᱱᱟᱣ ᱠᱟᱛᱮ ᱯᱷᱨᱮᱱᱰᱥ, ᱚᱱᱟ ᱜᱨᱩᱯ ᱨᱮ ᱢᱤᱫᱴᱮᱡ ᱯᱷᱳᱴᱳᱢ ᱡᱟᱣᱨᱟ ᱫᱟ ᱯᱷᱨᱮᱱᱰᱥ, ᱟᱨ ᱟᱭᱢᱟ ᱦᱚᱲ ᱴᱷᱮᱡ ᱪᱟᱞᱟᱜ ᱠᱟᱱᱟ ᱯᱷᱨᱮᱱᱰᱥ᱾ ᱢᱤᱫᱴᱮᱡ ᱚᱱᱠᱟᱱ ᱮᱯ ᱤᱧ ᱞᱟᱹᱭ ᱟᱵᱚᱱᱟ ᱡᱮ ᱢᱤᱫᱴᱮᱡ ᱥᱤᱝᱜᱮᱞ ᱠᱚᱞ ᱛᱮ ᱟᱭᱢᱟ ᱦᱚᱲ ᱴᱷᱮᱡ ᱠᱚᱞ ᱪᱟᱞᱟᱜᱼᱟ ᱯᱷᱨᱮᱱᱰᱥ᱾ ᱛᱚ ᱯᱷᱨᱮᱱᱰᱥ, ᱱᱤᱭᱟᱹ ᱪᱮᱫ ᱞᱮᱠᱟ ᱦᱩᱭᱩᱜᱼᱟ ᱯᱷᱨᱮᱱᱰᱥ, ᱚᱱᱟᱜᱤᱧ ᱞᱟᱹᱭ ᱟᱵᱚᱱᱟ ᱯᱷᱨᱮᱱᱰᱥ᱾ ᱛᱚ ᱯᱷᱨᱮᱱᱰᱥ, ᱱᱤᱭᱟᱹ ᱵᱷᱤᱰᱤᱭᱳ ᱥᱩᱨᱩ ᱞᱟᱦᱟᱨᱮ ᱡᱩᱫᱤ ᱱᱚᱣᱟ ᱥᱟᱱᱛᱟᱞᱤ ᱴᱮᱠᱱᱤᱠᱮᱞ ᱯᱷᱨᱮᱱᱰ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱱ ᱯᱷᱨᱮᱱᱰᱥ, ᱥᱟᱵᱥᱠᱨᱟᱭᱤᱵ ᱛᱟᱵᱚᱱ ᱯᱮ, ᱥᱟᱶᱛᱮ ᱦᱤᱡᱩᱜ ᱜᱷᱟᱱᱴᱤ ᱪᱤᱱᱦᱟᱹ ᱫᱚ ᱯᱷᱨᱮᱱᱰᱥ, ᱱᱚᱣᱟ ᱪᱮᱱᱮᱞ ᱨᱮ ᱟᱯᱮ ᱰᱮᱞᱤ ᱰᱮᱞᱤ ᱥᱟᱱᱛᱟᱞᱤ ᱛᱮ ᱴᱮᱠᱱᱤᱠᱮᱞ ᱵᱷᱤᱰᱤᱭᱳᱥ ᱯᱮ ᱧᱟᱢᱟ ᱯᱷᱨᱮᱱᱰᱥ᱾ ᱟᱨ ᱯᱷᱨᱮᱱᱰᱥ, ᱛᱮᱦᱮᱧᱟᱜ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱵᱟᱯᱮ ᱠᱩᱥᱤᱭᱟᱜ ᱠᱷᱟᱱ ᱰᱤᱥᱞᱟᱭᱤᱠ ᱛᱟᱵᱚᱱ ᱯᱮ ᱯᱷᱨᱮᱱᱰᱥ᱾ ᱠᱚᱢᱮᱱᱴ ᱟᱨ ᱥᱮᱭᱟᱨ ᱛᱟᱵᱚᱱ ᱯᱮ ᱯᱷᱨᱮᱱᱰᱥ, ᱱᱤᱭᱟᱹ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱮᱫᱟ᱾ ᱛᱚ ᱯᱷᱨᱮᱱᱰᱥ, ᱫᱮᱞᱟ ᱵᱚᱱ ᱥᱩᱨᱩᱭᱟ᱾ ᱛᱚ ᱡᱚᱛᱚ ᱠᱷᱚᱱ ᱢᱟᱲᱟᱝ ᱯᱷᱨᱮᱱᱰᱥ, ᱟᱵᱚ ᱯᱞᱮ ᱥᱴᱳᱨ ᱪᱟᱞᱟᱣ ᱦᱩᱭᱩᱜ ᱛᱟᱵᱚᱱᱟ ᱯᱷᱨᱮᱱᱰᱥ, ᱱᱤᱭᱟᱹ ᱮᱯ ᱰᱟᱣᱩᱱᱞᱳᱰ ᱞᱟᱹᱜᱤᱫ ᱯᱷᱨᱮᱱᱰᱥ᱾ ᱱᱚᱰᱮ ᱦᱩᱭᱩᱜ ᱠᱟᱱᱟ ᱯᱞᱮ ᱥᱴᱳᱨ᱾ ᱤᱱᱟᱹ ᱠᱟᱛᱮ ᱯᱷᱨᱮᱱᱰᱥ, ᱱᱤᱭᱟᱹ ᱮᱯ ᱨᱮᱱᱟᱜ ᱧᱩᱛᱩᱢ ᱞᱟᱹᱭ ᱟᱯᱮ ᱠᱟᱱᱟ ᱯᱷᱨᱮᱱᱰᱥ, ᱱᱤᱭᱟᱹ ᱮᱯ ᱨᱮᱱᱟᱜ ᱧᱩᱛᱩᱢ ᱫᱚ ᱠᱟᱱᱟ ᱯᱷᱨᱮᱱᱰᱥ ᱡᱤᱭᱳ ᱜᱨᱩᱯ ᱴᱚᱠ ᱠᱟᱱᱟ ᱯᱷᱨᱮᱱᱰᱥ᱾ ᱱᱚᱰᱮ ᱧᱮᱞ ᱠᱟᱱ search bar, play store ᱨᱮᱱᱟᱜ ᱦᱳᱢ ᱥᱠᱨᱤᱱ ᱠᱚ ᱳᱯᱮᱱ ᱠᱟᱱᱟ ᱯᱷᱨᱮᱱᱰᱥ᱾ ᱤᱱᱟᱹ ᱠᱟᱛᱮ ᱪᱚᱴ ᱧᱮᱞ ᱠᱟᱱ ᱥᱮᱱ ᱯᱞᱮ ᱥᱴᱳᱨ ᱨᱮᱱᱟᱜ ᱥᱟᱨᱪ ᱵᱟᱨ ᱨᱮᱱᱟᱜ ᱪᱚᱴ ᱵᱚᱱ ᱥᱟᱨᱪᱟ ᱯᱷᱨᱮᱱᱰᱥ᱾ ᱯᱷᱨᱮᱱᱰᱥ, ᱱᱚᱝᱠᱟ ᱚᱞ ᱠᱟᱛᱮ ᱵᱚᱱ ᱥᱟᱨᱪᱟ ᱯᱷᱨᱮᱱᱰᱥ᱾ ᱤᱱᱟᱹ ᱠᱟᱛᱮ ᱵᱚᱱ ᱧᱮᱞ ᱠᱟᱱᱟ ᱟᱵᱚᱣᱟᱜ ᱮᱯ ᱱᱚᱝᱠᱟ ᱳᱯᱮᱱᱟ ᱯᱷᱨᱮᱱᱰᱥ᱾ ᱳᱯᱮᱱ ᱠᱟᱛᱮ ᱵᱚᱱ ᱧᱮᱞ ᱠᱟᱱ ᱯᱷᱨᱮᱱᱰᱥ, ᱱᱤᱭᱟᱹ ᱮᱯ ᱨᱮᱱᱟᱜ ᱞᱤᱝᱠ ᱦᱟᱸᱜ ᱰᱤᱥᱠᱨᱤᱯᱥᱚᱱ ᱤᱧ ᱮᱢ ᱠᱟᱫᱟ ᱯᱷᱨᱮᱱᱰᱥ, ᱚᱸᱰᱮ ᱠᱷᱚᱱ ᱱᱤᱭᱟᱹ ᱮᱯ ᱦᱟᱸᱜ ᱰᱟᱣᱩᱱᱞᱳᱰ ᱯᱮ ᱯᱷᱨᱮᱱᱰᱥ᱾ ᱯᱷᱨᱮᱱᱰᱥ, ᱱᱤᱭᱟᱹ ᱮᱯ ᱢᱟᱲᱟᱝ ᱠᱷᱚᱱ ᱤᱧ ᱰᱟᱣᱩᱱᱞᱳᱰ ᱠᱟᱫᱟ ᱯᱷᱨᱮᱱᱰᱥ, ᱚᱱᱟᱛᱮ ᱟᱯᱰᱮᱴ ᱨᱮᱱᱟᱜ ᱚᱸᱰᱮ ᱟᱯᱰᱮᱴ ᱥᱳᱜ ᱠᱟᱱᱟ, ᱚᱱᱟᱛᱮ ᱯᱷᱨᱮᱱᱰᱥ, ᱱᱚᱰᱮ ᱦᱟᱸᱜ ᱤᱱᱥᱴᱚᱞ ᱨᱮᱱᱟᱜ ᱚᱯᱥᱚᱱ ᱦᱤᱡᱩᱜᱼᱟ, ᱚᱱᱟ ᱠᱞᱤᱠ ᱠᱟᱛᱮ ᱱᱤᱭᱟᱹ ᱮᱯ ᱤᱱᱥᱴᱚᱞ ᱛᱟᱵᱚᱱ ᱯᱮ ᱯᱷᱨᱮᱱᱰᱥ᱾ ᱤᱧ ᱫᱚ ᱢᱟᱲᱟᱝ ᱠᱷᱚᱱ ᱤᱱᱥᱴᱚᱞ ᱠᱟᱜ ᱛᱟᱵᱚᱱᱟ ᱯᱷᱨᱮᱱᱰᱥ, ᱚᱸᱰᱮ ᱚᱱᱟᱛᱮ ᱟᱯᱰᱮᱴ ᱨᱮᱱᱟᱜ ᱚᱸᱰᱮ ᱟᱯᱰᱮᱴ ᱮ ᱞᱟᱹᱭᱫᱟ, ᱚᱱᱟᱛᱮ ᱯᱷᱨᱮᱱᱰᱥ ᱤᱧ ᱫᱚ ᱵᱟᱹᱧ ᱟᱯᱰᱮᱴ ᱛᱟᱵᱚᱱᱟ ᱯᱷᱨᱮᱱᱰᱥ, ᱢᱟᱲᱟᱝ ᱠᱷᱚᱱ ᱤᱱᱥᱴᱚᱞ ᱠᱟᱫᱟ᱾ ᱤᱱᱟᱹ ᱠᱟᱛᱮ ᱯᱷᱨᱮᱱᱰᱥ ᱱᱤᱭᱟᱹ ᱵᱚᱱ ᱧᱮᱞᱮᱫ ᱠᱟᱱ ᱯᱷᱨᱮᱱᱰᱥ, ᱱᱤᱭᱟᱹ ᱮᱯ 1K ᱦᱚᱲ ᱠᱚ ᱰᱟᱣᱩᱱᱞᱳᱰ ᱠᱟᱫᱟ ᱯᱷᱨᱮᱱᱰᱥ, 1 ᱢᱤᱞᱤᱭᱚᱱ ᱦᱚᱲ ᱠᱚ ᱰᱟᱣᱩᱱᱞᱳᱰ ᱠᱟᱫᱟ ᱯᱷᱨᱮᱱᱰᱥ᱾ ᱱᱤᱭᱟᱹ ᱮᱯ 4.9 MB ᱨᱮᱱᱟᱜ ᱮᱯ ᱠᱟᱱᱟ ᱯᱷᱨᱮᱱᱰᱥ᱾ ᱱᱤᱭᱟᱹ ᱮᱯ ᱨᱮᱱᱟᱜ ᱨᱮᱴᱤᱝ ᱫᱚ 4.1 ᱨᱮᱱᱟᱜ ᱨᱮᱴᱤᱝ ᱨᱮᱱᱟᱜ ᱮᱯ ᱠᱟᱱᱟ ᱯᱷᱨᱮᱱᱰᱥ᱾ ᱛᱚ ᱯᱷᱨᱮᱱᱰᱥ, ᱫᱮᱞᱟ ᱱᱤᱭᱟᱹ ᱤᱱᱥᱴᱚᱞ ᱵᱟᱴᱚᱱ ᱦᱮᱱᱟᱜ, ᱱᱚᱰᱮ ᱞᱤᱝᱠ ᱠᱟᱛᱮ ᱤᱱᱥᱴᱚᱞ ᱛᱟᱵᱚᱱ ᱯᱷᱨᱮᱱᱰᱥ᱾ ᱤᱱᱟᱹ ᱠᱟᱛᱮ ᱯᱷᱨᱮᱱᱰᱥ, ᱡᱤᱭᱳ ᱴᱚᱠ ᱜᱨᱩᱯ ᱮᱯ, ᱚᱱᱟ ᱵᱚᱱ ᱳᱯᱮᱱᱟ ᱯᱷᱨᱮᱱᱰᱥ᱾ ᱳᱯᱮᱱ ᱠᱟᱛᱮ ᱯᱷᱨᱮᱱᱰᱥ, ᱤᱱᱟᱹ ᱠᱟᱛᱮ ᱱᱤᱭᱟᱹ ᱮᱱᱮᱵᱚᱞ ᱦᱩᱭᱩᱜ ᱛᱟᱵᱚᱱᱟ ᱯᱷᱨᱮᱱᱰᱥ, ᱱᱤᱭᱟᱹ ᱮᱯ, ᱛᱚᱵᱮ ᱟᱵᱚᱣᱟᱜ ᱢᱳᱵᱟᱭᱤᱞ ᱨᱮ ᱠᱟᱹᱢᱤᱭᱟ ᱯᱷᱨᱮᱱᱰᱥ᱾ ᱟᱵᱚ ᱧᱮᱞᱮᱫ ᱠᱟᱱ ᱯᱷᱨᱮᱱᱰᱥ, ᱚᱱᱟ ᱡᱤᱭᱳ ᱜᱨᱩᱯ ᱴᱚᱠ ᱯᱷᱨᱮᱱᱰᱥ, ᱱᱚᱰᱮ ᱢᱮᱱᱟᱜ ᱮᱱᱮᱵᱚᱞ ᱵᱟᱴᱚᱱ ᱯᱷᱨᱮᱱᱰᱥ, ᱚᱱᱟ ᱞᱤᱝᱠ ᱠᱟᱛᱮ ᱵᱚᱱ ᱮᱱᱮᱵᱚᱞ ᱯᱷᱨᱮᱱᱰᱥ᱾ ᱤᱱᱟᱹ ᱠᱟᱛᱮ ᱵᱮᱠ ᱵᱚᱱ ᱦᱤᱡᱩᱜᱼᱟ ᱯᱷᱨᱮᱱᱰᱥ᱾ ᱤᱱᱟᱹ ᱠᱟᱛᱮ ᱯᱷᱨᱮᱱᱰᱥ, ᱚᱸᱰᱮ ᱟᱞᱟᱣ ᱨᱮᱵᱚᱱ ᱠᱞᱤᱠᱟ ᱯᱷᱨᱮᱱᱰᱥ᱾ ᱤᱱᱟᱹ ᱠᱟᱛᱮ ᱯᱷᱨᱮᱱᱰᱥ, ᱱᱚᱰᱮ ᱧᱩᱛᱩᱢ ᱵᱚᱱ ᱚᱞᱟ ᱯᱷᱨᱮᱱᱰᱥ, ᱟᱵᱚᱣᱟᱜ ᱧᱩᱛᱩᱢ ᱯᱷᱨᱮᱱᱰᱥ᱾ ᱤᱱᱟᱹ ᱠᱟᱛᱮ ᱯᱷᱨᱮᱱᱰᱥ, ᱱᱚᱰᱮ ᱟᱵᱚᱣᱟᱜ ᱡᱤᱭᱳ ᱱᱚᱢᱵᱚᱨ ᱵᱚᱱ ᱚᱞᱟ ᱯᱷᱨᱮᱱᱰᱥ᱾ ᱤᱱᱟᱹ ᱠᱟᱛᱮ ᱯᱷᱨᱮᱱᱰᱥ, ᱱᱚᱰᱮ ᱱᱚᱝᱠᱟ ᱱᱤᱥᱟᱱ ᱢᱮᱱᱟᱜ ᱯᱷᱨᱮᱱᱰᱥ, ᱯᱟᱹᱲᱤ ᱞᱮᱠᱟ ᱪᱤᱱᱦᱟᱹ ᱯᱷᱨᱮᱱᱰᱥ, ᱚᱱᱟ ᱨᱮᱵᱚᱱ ᱠᱞᱤᱠᱟ᱾ ᱤᱱᱟᱹ ᱠᱟᱛᱮ ᱯᱷᱨᱮᱱᱰᱥ, ᱱᱚᱰᱮ ᱠᱷᱚᱱ ᱟᱵᱚ ᱯᱷᱳᱴᱳ ᱵᱚᱱ ᱤᱭᱟᱹ ᱯᱷᱨᱮᱱᱰᱥ, ᱯᱨᱚᱯᱷᱟᱭᱤᱞ ᱯᱷᱳᱴᱳ ᱚᱸᱰᱮ ᱠᱷᱚᱱ ᱵᱚᱱ ᱥᱤᱞᱮᱠᱴᱟ ᱯᱷᱨᱮᱱᱰᱥ, ᱱᱚᱰᱮ ᱵᱚᱱ ᱠᱞᱤᱠᱟ᱾ ᱠᱞᱤᱠ ᱠᱟᱛᱮ ᱯᱷᱨᱮᱱᱰᱥ ᱥᱤᱞᱮᱠᱴ ᱯᱷᱨᱚᱢ ᱜᱮᱞᱟᱨᱤ, ᱚᱱᱟ ᱨᱮᱵᱚᱱ ᱠᱞᱤᱠᱟ ᱯᱷᱨᱮᱱᱰᱥ᱾ ᱜᱮᱞᱟᱨᱤ ᱠᱷᱚᱱ ᱯᱷᱳᱴᱳ ᱵᱚᱱ ᱪᱩᱱᱟᱹᱣᱟ ᱯᱷᱨᱮᱱᱰᱥ᱾ ᱤᱱᱟᱹ ᱠᱟᱛᱮ ᱯᱷᱳᱴᱳ ᱨᱮᱵᱚᱱ ᱠᱞᱤᱠᱟ ᱯᱷᱨᱮᱱᱰᱥ᱾ ᱥᱤᱞᱮᱠᱴ ᱠᱟᱛᱮ ᱰᱟᱱ ᱨᱮᱵᱚᱱ ᱠᱞᱤᱠᱟ ᱯᱷᱨᱮᱱᱰᱥ᱾ ᱤᱱᱟᱹ ᱠᱟᱛᱮ ᱯᱷᱨᱮᱱᱰᱥ ᱟᱵᱚᱣᱟᱜ ᱯᱷᱳᱴᱳ ᱥᱤᱞᱮᱠᱴ ᱴᱷᱤᱠ ᱮᱱᱟ ᱯᱷᱨᱮᱱᱰᱥ᱾ ᱤᱱᱟᱹ ᱠᱟᱛᱮ ᱱᱤᱭᱟᱹ ᱯᱟᱹᱲᱤ ᱞᱮᱠᱟ ᱪᱤᱱᱦᱟᱹ ᱢᱮᱱᱟᱜᱼᱟ, ᱚᱱᱟ ᱨᱮᱵᱚᱱ ᱠᱞᱤᱠᱟ ᱯᱷᱨᱮᱱᱰᱥ᱾ ᱤᱱᱟᱹ ᱠᱟᱛᱮ ᱯᱷᱨᱮᱱᱰᱥ ᱢᱤᱫᱴᱮᱡ OTP ᱦᱮᱡ ᱵᱚᱱᱟ ᱯᱷᱨᱮᱱᱰᱥ ᱢᱮᱥᱮᱡᱽ ᱨᱮ ᱯᱷᱨᱮᱱᱰᱥ᱾ ᱚᱱᱟ OTP copy ᱠᱟᱛᱮ ᱱᱚᱰᱮ ᱵᱚᱱ ᱚᱞᱟ ᱯᱷᱨᱮᱱᱰᱥ᱾ ᱚᱞ ᱠᱟᱛᱮ ᱯᱷᱨᱮᱱᱰᱥ ᱱᱤᱭᱟᱹ ᱥᱟᱹᱦᱤ ᱞᱮᱠᱟ ᱱᱤᱥᱟᱱ ᱦᱤᱡᱩᱜ ᱠᱟᱱᱟ ᱯᱷᱨᱮᱱᱰᱥ, ᱚᱸᱰᱮ ᱥᱟᱹᱦᱤ ᱞᱮᱠᱟ ᱚᱱᱟ ᱨᱮᱵᱚᱱ ᱠᱞᱤᱠᱟ ᱯᱷᱨᱮᱱᱰᱥ᱾ ᱤᱱᱟᱹ ᱠᱟᱛᱮ ᱯᱷᱨᱮᱱᱰᱥ ᱱᱤᱭᱟᱹ ᱡᱤᱭᱳ ᱜᱨᱩᱯ ᱴᱚᱠ ᱛᱮ ᱯᱷᱨᱮᱱᱰᱥ ᱥᱤᱨᱯ 10 ᱴᱤ ᱦᱚᱲ ᱵᱚᱱ ᱜᱨᱩᱯ ᱠᱚᱞ ᱫᱟᱲᱮᱭᱟᱜᱼᱟ ᱯᱷᱨᱮᱱᱰᱥ, 10 ᱴᱤ ᱦᱚᱲ ᱯᱷᱨᱮᱱᱰᱥ᱾ ᱡᱟᱦᱟᱸ 10 ᱴᱤ ᱦᱚᱲ ᱵᱚᱱ ᱪᱩᱱᱟᱹᱣ ᱠᱚᱣᱟ ᱯᱷᱨᱮᱱᱰᱥ᱾ ᱪᱩᱱᱟᱹᱣ ᱠᱟᱛᱮ ᱯᱷᱨᱮᱱᱰᱥ ᱟᱵᱚ ᱥᱟᱢᱱᱮ ᱢᱤᱫᱴᱮᱱ ᱱᱚᱝᱠᱟ ᱠᱚᱞ ᱨᱮᱱᱟᱜ ᱚᱯᱥᱮᱱ ᱦᱤᱡᱩᱜ ᱠᱟᱱᱟ, ᱚᱱᱟ ᱵᱚᱱ ᱠᱞᱤᱠᱟ ᱯᱷᱨᱮᱱᱰᱥ᱾ ᱠᱞᱤᱠ ᱠᱟᱛᱮ ᱯᱷᱨᱮᱱᱰᱥ ᱚᱱᱟ ᱟᱞᱟᱣ ᱨᱮᱵᱚᱱ ᱠᱞᱤᱠᱟ᱾ ᱯᱷᱨᱮᱱᱰᱥ ᱤᱱᱟᱹ ᱠᱟᱛᱮ ᱵᱚᱱ ᱧᱮᱞᱮᱫ ᱠᱟᱱ, ᱤᱱᱟᱹ ᱠᱟᱛᱮ ᱯᱷᱨᱮᱱᱰᱥ ᱱᱚᱰᱮ ᱛᱟᱞᱟ ᱨᱮᱵᱚᱱ ᱦᱤᱡᱩᱜ ᱠᱟᱱ ᱯᱷᱨᱮᱱᱰᱥ, ᱜᱨᱩᱯ ᱚᱱᱟ ᱨᱮᱵᱚᱱ ᱠᱞᱤᱠᱟ ᱯᱷᱨᱮᱱᱰᱥ᱾ ᱜᱨᱩᱯ ᱪᱮᱫ ᱞᱮᱠᱟ ᱵᱮᱱᱟᱣᱟ ᱯᱷᱨᱮᱱᱰᱥ, ᱤᱱᱟᱹ ᱠᱟᱛᱮ ᱱᱚᱰᱮ ᱵᱚᱱ ᱧᱮᱞᱮᱫ ᱠᱟᱱ ᱯᱷᱨᱮᱱᱰᱥ ᱱᱚᱝᱠᱟ ᱯᱟᱹᱲᱤ ᱞᱮᱠᱟ ᱪᱤᱱᱦᱟᱹ ᱢᱮᱱᱟᱜᱼᱟ ᱯᱷᱨᱮᱱᱰᱥ, ᱚᱱᱟ ᱨᱮᱵᱚᱱ ᱠᱞᱤᱠᱟ᱾ ᱠᱞᱤᱠ ᱠᱟᱛᱮ ᱯᱷᱨᱮᱱᱰᱥ ᱡᱟᱦᱟᱸ ᱦᱚᱲ ᱟᱵᱚ ᱚᱸᱰᱮ ᱵᱚᱞᱮ ᱜᱨᱩᱯ ᱨᱮ ᱡᱚᱲᱟᱣ ᱥᱟᱱᱟᱭᱮᱫ ᱵᱚᱱᱟ, ᱩᱱᱠᱩ ᱚᱸᱰᱮ ᱵᱚᱱ ᱥᱤᱞᱮᱠᱴ ᱠᱚᱣᱟ ᱯᱷᱨᱮᱱᱰᱥ, ᱱᱤᱭᱟᱹ ᱥᱟᱹᱦᱤ ᱱᱤᱥᱟᱱ ᱞᱟᱜᱟᱣ ᱠᱟᱛᱮ ᱯᱷᱨᱮᱱᱰᱥ᱾ ᱥᱤᱨᱯ 10 ᱴᱤ ᱵᱚᱱ ᱥᱤᱞᱮᱠᱴ ᱫᱟᱲᱮᱭᱟᱠᱚᱣᱟ᱾ ᱤᱱᱟᱹ ᱠᱟᱛᱮ ᱚᱱᱟ ᱯᱟᱹᱲᱤ ᱞᱮᱠᱟᱱ ᱱᱤᱥᱟᱱ ᱯᱷᱨᱮᱱᱰᱥ ᱞᱟᱛᱟᱨ ᱨᱮ, ᱚᱱᱟ ᱨᱮᱵᱚᱱ ᱠᱞᱤᱠᱟ ᱯᱷᱨᱮᱱᱰᱥ᱾ ᱠᱞᱤᱠ ᱠᱟᱛᱮ ᱟᱵᱚᱣᱟᱜ ᱜᱨᱩᱯ ᱨᱮᱱᱟᱜ ᱧᱩᱛᱩᱢ ᱪᱮᱫ ᱫᱚᱦᱚ ᱥᱟᱱᱟᱭᱮᱫ ᱵᱚᱱᱟ, ᱚᱱᱟ ᱵᱚᱱ ᱫᱚᱦᱚᱭᱟ ᱯᱷᱨᱮᱱᱰᱥ᱾ ᱚᱱᱟ ᱚᱞ ᱠᱟᱛᱮ ᱯᱷᱨᱮᱱᱰᱥ, ᱚᱱᱟ ᱜᱨᱩᱯ ᱨᱮᱱᱟᱜ ᱚᱱᱟ ᱯᱨᱚᱯᱷᱟᱭᱤᱞ ᱯᱷᱳᱴᱳ ᱚᱸᱰᱮ ᱵᱚᱱ ᱮᱢ ᱫᱟᱲᱮᱭᱟᱜᱼᱟ ᱯᱷᱨᱮᱱᱰᱥ᱾ ᱚᱸᱰᱮ ᱵᱚᱱ ᱠᱞᱤᱠᱟ ᱯᱷᱨᱮᱱᱰᱥ᱾ ᱠᱞᱤᱠ ᱠᱟᱛᱮ ᱜᱮᱞᱟᱨᱤ ᱵᱚᱱ ᱪᱟᱞᱟᱜᱼᱟ ᱯᱷᱨᱮᱱᱰᱥ᱾ ᱡᱟᱦᱟᱸ ᱯᱷᱳᱴᱳ ᱥᱤᱞᱮᱠᱴ ᱥᱟᱱᱟᱭᱮᱫ ᱚᱱᱟ ᱵᱚᱱ ᱥᱤᱞᱮᱠᱴᱟ ᱯᱷᱨᱮᱱᱰᱥ᱾ ᱤᱱᱟᱹ ᱠᱟᱛᱮ ᱥᱤᱞᱮᱠᱴ ᱠᱟᱛᱮ ᱟᱵᱟᱨ ᱰᱟᱱ ᱨᱮᱵᱚᱱ ᱠᱞᱤᱠᱟ ᱯᱷᱨᱮᱱᱰᱥ᱾ ᱪᱚᱴ ᱨᱮ ᱡᱚᱭᱮᱱ ᱠᱷᱟᱱ ᱚᱱᱟ ᱰᱟᱱ ᱚᱱᱟ ᱨᱮᱵᱚᱱ ᱠᱞᱤᱠᱟ᱾ ᱠᱞᱤᱠ ᱠᱟᱛᱮ ᱯᱷᱨᱮᱱᱰᱥ, ᱟᱵᱚ ᱚᱱᱟ ᱠᱚ ᱚᱞ ᱵᱟᱲᱟ ᱠᱟᱛᱮ ᱟᱵᱚ ᱥᱟᱱ ᱱᱚᱝᱠᱟ ᱥᱟᱹᱦᱤ ᱨᱮᱱᱟᱜ ᱱᱤᱥᱟᱱ ᱯᱷᱨᱮᱱᱰᱥ, ᱚᱱᱟ ᱨᱮᱵᱚᱱ ᱠᱞᱤᱠᱟ ᱯᱷᱨᱮᱱᱰᱥ᱾ ᱠᱞᱤᱠ ᱠᱟᱛᱮ ᱵᱚᱱ ᱧᱮᱞ ᱠᱟᱱᱟ ᱟᱵᱚᱣᱟᱜ ᱜᱨᱩᱯ ᱵᱮᱱᱟᱣ ᱴᱷᱤᱠ ᱮᱱᱟ ᱯᱷᱨᱮᱱᱰᱥ᱾ ᱱᱚᱝᱠᱟ ᱯᱷᱨᱮᱱᱰᱥ, ᱛᱮᱦᱮᱧᱟᱜ ᱵᱷᱤᱰᱤᱭᱳ ᱨᱮᱧ ᱞᱟᱹᱭᱟᱫ ᱵᱚᱱᱟ ᱡᱮ ᱪᱮᱫ ᱞᱮᱠᱟ ᱟᱵᱚ ᱜᱨᱩᱯ ᱠᱚᱞ ᱵᱚᱱ ᱯᱷᱨᱮᱱᱰᱥ, ᱟᱨ ᱜᱨᱩᱯ ᱪᱮᱫ ᱞᱮᱠᱟ ᱵᱚᱱ ᱵᱮᱱᱟᱣᱟ ᱚᱱᱟᱧ ᱞᱟᱹᱭᱟᱫ ᱵᱚᱱᱟ ᱯᱷᱨᱮᱱᱰᱥ᱾ ᱯᱷᱨᱮᱱᱰᱥ, ᱱᱤᱭᱟᱹ ᱵᱷᱤᱰᱤᱭᱳ ᱫᱚ ᱱᱚᱝᱠᱟ ᱜᱮ ᱯᱷᱨᱮᱱᱰᱥ᱾ ᱟᱥᱚᱜ ᱠᱟᱹᱱᱟᱹᱧ ᱯᱷᱨᱮᱱᱰᱥ, ᱱᱤᱭᱟᱹ ᱵᱷᱤᱰᱤᱭᱳ ᱯᱮ ᱠᱩᱥᱤᱭᱟᱫᱟ ᱯᱷᱨᱮᱱᱰᱥ᱾ ᱡᱩᱫᱤ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱟᱨ ᱵᱟᱯᱮ ᱠᱩᱥᱤᱭᱟᱜ ᱠᱷᱟᱡ ᱰᱤᱥᱞᱟᱭᱤᱠ ᱛᱟᱵᱚᱱ ᱯᱮ ᱯᱷᱨᱮᱱᱰᱥ᱾ ᱟᱨ ᱱᱤᱭᱟᱹ ᱪᱮᱱᱮᱞ ᱨᱮ ᱡᱩᱫᱤ ᱟᱯᱮ ᱱᱟᱣᱟ ᱜᱮ ᱢᱮᱱᱟᱜ ᱯᱮ ᱠᱷᱟᱡ ᱯᱷᱨᱮᱱᱰᱥ, ᱯᱞᱤᱡᱽ ᱥᱟᱵᱥᱠᱨᱟᱭᱤᱵ ᱛᱟᱵᱚᱱ ᱯᱮ, ᱟᱨ ᱜᱷᱟᱱᱴᱤ ᱪᱤᱱᱦᱟᱹ ᱫᱟᱵᱟᱣ ᱛᱟᱵᱚᱱ ᱯᱮ ᱯᱷᱨᱮᱱᱰᱥ᱾ ᱯᱷᱨᱮᱱᱰᱥ, ᱱᱤᱭᱟᱹ ᱪᱮᱱᱮᱞ ᱨᱮ ᱤᱧ ᱰᱮᱞᱤ ᱱᱟᱭᱟ ᱱᱟᱭᱟ ᱥᱟᱱᱛᱟᱲᱤ ᱛᱮ ᱴᱮᱠᱱᱤᱠᱮᱞ ᱵᱷᱤᱰᱤᱭᱳᱧ ᱟᱯᱞᱳᱰᱮᱫ ᱠᱟᱱ ᱛᱟᱵᱚᱱᱟ ᱯᱷᱨᱮᱱᱰᱥ᱾ ᱛᱚ ᱛᱮᱦᱮᱧᱟᱜ ᱵᱷᱤᱰᱤᱭᱳ ᱫᱚ ᱱᱚᱝᱠᱟ ᱜᱮ ᱯᱷᱨᱮᱱᱰᱥ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ ᱯᱷᱨᱮᱱᱰᱥ, ᱱᱟᱭᱟ ᱴᱨᱤᱠ ᱥᱟᱶᱛᱮ᱾ ᱛᱮᱦᱮᱧ ᱫᱚ ᱱᱚᱝᱠᱟ ᱜᱮ, ᱢᱟ ᱛᱚᱵᱮ ᱥᱟᱹᱜᱩᱱ ᱡᱚᱦᱟᱨ᱾